गलती है, रिम्स वाला लोग का गलती है। गलत को तो उन लोग को स्वीकार करना चाहिए और उन लोग पर कार्रवाई भी होना चाहिए। ये एम्बुलेंस से पड़ा रहा गया, सुबह के 9 बजे तक पड़ा रहा। कहने को तो 8-10 घंटा बहुत मायने रखता है। आज के ठंडा का रिम्स प्रबंधन नहीं किया, ये जिम्मेवार तो बहुत बड़ा उनके ऊपर है। और ये सरकार तुरंत अगर इलाज में उतर जाता तो हो सकता तो बच भी सकता था। ᱫᱷᱟᱹᱨᱛᱤ ᱟᱵᱟ ᱵᱤᱨᱥᱟ ᱢᱩᱱᱰᱟ ᱨᱮᱱ ᱵᱚᱝᱥᱚᱫᱷᱚᱨ ᱢᱚᱝᱜᱚᱞ ᱢᱩᱱᱰᱟ ᱛᱮᱦᱮᱧᱮ ᱵᱚᱸᱜᱟ ᱛᱟᱞᱟᱭᱮᱱᱟ᱾ ᱯᱚᱞᱚᱢᱮᱱ 25 ᱱᱚᱵᱷᱮᱢᱵᱚᱨ ᱦᱤᱞᱚᱜ ᱢᱚᱝᱜᱚᱞ ᱢᱩᱱᱰᱟ ᱠᱷᱩᱱᱴᱤ ᱨᱮᱱᱟᱜ ᱛᱟᱢᱟᱲ ᱨᱟᱡᱽᱰᱟᱦᱟᱨ ᱨᱮ ᱮᱠᱥᱤᱰᱮᱱᱴ ᱦᱩᱭ ᱞᱮᱱ ᱛᱟᱭᱟ᱾ ᱚᱱᱟ ᱛᱟᱭᱚᱢ ᱩᱱᱤ ᱫᱚ ᱨᱟᱸᱪᱤ ᱨᱮᱱᱟᱜ ᱥᱚᱫᱚᱨ ᱦᱚᱥᱯᱤᱴᱟᱞ ᱨᱮ ᱵᱷᱚᱨᱛᱤ ᱞᱮᱫᱮ ᱛᱟᱦᱮᱱᱟᱠᱚ ᱟᱨ ᱚᱱᱟ ᱛᱟᱭᱚᱢ ᱚᱱᱟ ᱦᱟᱥᱯᱟᱛᱟᱞ ᱠᱷᱚᱱ ᱨᱟᱸᱪᱤ ᱨᱮᱱᱟᱜ ᱨᱤᱢᱥ ᱨᱮᱠᱚ ᱴᱨᱟᱱᱥᱯᱷᱟᱨ ᱞᱮᱫᱮᱭᱟ, ᱡᱟᱦᱟᱸ ᱨᱮ ᱥᱤᱮᱢ ᱦᱮᱢᱚᱱᱛ ᱥᱚᱨᱮᱱ ᱩᱱᱤ ᱱᱟᱯᱟᱭ ᱥᱟᱺᱦᱤᱡ ᱛᱤᱠᱪᱷᱟᱹ ᱦᱚᱪᱚ ᱞᱟᱹᱜᱤᱫ ᱫᱤᱥᱤ ᱟᱸᱫᱮᱭ ᱮᱢᱟᱫᱮ ᱛᱟᱦᱮᱱᱟ᱾ ᱢᱮᱱᱠᱷᱟᱱ ᱛᱮᱦᱮᱧ ᱯᱚᱞᱚᱢᱮᱱ ᱛᱟᱞᱟ ᱧᱤᱫᱟᱹ 12:30ᱴᱟ ᱚᱠᱛᱚ ᱨᱮ ᱨᱟᱸᱪᱤ ᱨᱮᱱᱟᱜ ᱨᱤᱢᱥ ᱦᱟᱥᱯᱟᱛᱟᱞ ᱨᱮ ᱩᱱᱤ ᱫᱚ ᱢᱩᱪᱟᱹᱫ ᱥᱟᱸᱦᱮᱫ ᱮ ᱦᱟᱛᱟᱣ ᱠᱮᱫᱟ᱾ ᱟᱨ ᱛᱮᱦᱮᱧ ᱡᱷᱟᱲᱠᱷᱚᱸᱰ ᱨᱮᱱ ᱥᱤᱮᱢ ᱦᱮᱢᱚᱱᱛ ᱥᱚᱨᱮᱱ ᱨᱟᱸᱪᱤ ᱨᱤᱢᱥ ᱦᱟᱥᱯᱟᱛᱟᱞ ᱨᱮ ᱢᱩᱪᱟᱹᱫ ᱧᱮᱯᱮᱞ ᱞᱟᱹᱜᱤᱫ ᱮ ᱥᱮᱴᱮᱨ ᱞᱮᱱᱟ᱾ ᱟᱨ ᱚᱱᱟ ᱛᱟᱭᱚᱢ ᱥᱤᱮᱢ ᱵᱚᱸᱜᱟ ᱛᱟᱞᱟ ᱟᱠᱟᱱ ᱢᱚᱝᱜᱚᱞ ᱢᱩᱱᱰᱟ ᱨᱮᱱ ᱜᱷᱟᱨᱚᱸᱡᱽ ᱦᱚᱲ ᱠᱚ ᱥᱟᱶ ᱮ ᱧᱟᱯᱟᱢ ᱮᱱᱟ, ᱥᱟᱶᱛᱮ ᱜᱚᱲᱚ ᱮᱢᱚᱜ ᱨᱮᱱᱟᱜ ᱠᱟᱛᱷᱟ ᱦᱚᱸ ᱥᱤᱮᱢ ᱦᱮᱢᱚᱱᱛ ᱥᱚᱨᱮᱱ ᱢᱚᱝᱜᱚᱞ ᱢᱩᱱᱰᱟ ᱨᱮᱱ ᱜᱷᱟᱨᱚᱸᱡᱽ ᱦᱚᱲ ᱠᱚᱭ ᱞᱟᱹᱭ ᱟᱠᱟᱫ ᱠᱚᱣᱟ᱾ ᱟᱨ ᱱᱚᱣᱟ ᱤᱫᱤ ᱠᱟᱛᱮ ᱥᱟᱢᱮᱞᱟᱭ ᱥᱟᱺᱦᱤᱡ ᱵᱚᱱ ᱵᱟᱰᱟᱭᱟ᱾ ᱱᱤᱛᱚᱜ ᱤᱧ ᱥᱟᱶ ᱯᱷᱳᱱ ᱠᱚᱞ ᱨᱮ ᱢᱮᱱᱟᱭᱟ ᱴᱨᱟᱭᱤᱵᱽ ᱴᱤᱵᱷᱤ ᱨᱮᱱ ᱯᱨᱚᱛᱤᱱᱤᱫᱷᱤ ᱵᱟᱯᱤ ᱨᱩᱱᱰᱩ᱾ ᱵᱟᱯᱤ, ᱫᱷᱟᱹᱨᱛᱤ ᱟᱵᱟ ᱵᱤᱨᱥᱟ ᱢᱩᱱᱰᱟ ᱨᱮᱱ ᱵᱚᱝᱥᱚᱫᱷᱚᱨ ᱢᱚᱝᱜᱚᱞ ᱢᱩᱱᱰᱟ ᱛᱮᱦᱮᱧᱮ ᱵᱚᱸᱜᱟ ᱛᱟᱞᱟᱭᱮᱱᱟ᱾ ᱪᱮᱫ ᱵᱟᱰᱟᱭᱚᱜ ᱠᱟᱱᱟ? ᱥᱤᱮᱢ ᱛᱮᱦᱮᱧ ᱛᱚ ᱚᱸᱰᱮ ᱪᱟᱞᱟᱣ ᱞᱮᱱᱟ, ᱪᱮᱫ ᱮ ᱞᱟᱹᱭ ᱠᱮᱫᱟ ᱥᱤᱮᱢ? ᱩᱱᱤ ᱨᱮᱱ ᱜᱷᱟᱨᱚᱸᱡᱽ ᱦᱚᱲ ᱠᱚ ᱪᱮᱫ ᱞᱮᱠᱟᱱ ᱜᱚᱲᱚ ᱥᱚᱯᱚᱦᱚᱫ ᱮᱢᱚᱜ ᱨᱮᱱᱟᱜ ᱠᱟᱛᱷᱟᱭ ᱞᱟᱹᱭᱟᱫ ᱠᱚᱣᱟ? ᱮᱠᱟᱞ, ᱨᱤᱢᱥ ᱨᱮ ᱪᱟᱞᱟᱣ ᱠᱟᱛᱮ ᱡᱟᱦᱟᱸ ᱞᱮᱠᱟ ᱫᱷᱟᱹᱨᱛᱤ ᱟᱯᱟ ᱵᱤᱨᱥᱟ ᱢᱩᱱᱰᱟ ᱨᱮᱱ ᱡᱟᱦᱟᱸ ᱫᱚ ᱜᱚᱲᱚᱢ ᱛᱮᱫ ᱠᱚᱲᱟ ᱦᱩᱭᱩᱜᱼᱟ, ᱡᱟᱦᱟᱸ ᱞᱮᱠᱟ ᱜᱚᱲᱚᱢ ᱛᱮᱫ ᱠᱚᱲᱟ ᱨᱮᱱ ᱜᱚᱲᱚᱢ ᱛᱮᱫ ᱠᱚᱲᱟ ᱠᱟᱱᱟᱭ, ᱡᱟᱦᱟᱸ ᱞᱮᱠᱟᱛᱮ ᱯᱟᱨᱚᱢᱮᱱ 25 ᱛᱟᱹᱨᱤᱠᱷ ᱨᱮ ᱡᱟᱦᱟᱸ ᱨᱳᱰ ᱮᱠᱥᱤᱰᱮᱱᱴ ᱦᱩᱭ ᱠᱟᱱ ᱛᱟᱦᱮᱸ ᱠᱟᱱᱟ, ᱨᱳᱰ ᱮᱠᱥᱤᱰᱮᱱᱴ ᱛᱟᱭᱚᱢ ᱩᱱᱤ ᱠᱷᱩᱸᱴᱤ ᱡᱟᱦᱟᱸ ᱯᱨᱟᱛᱷᱚᱢᱤᱠ ᱩᱯᱪᱟᱨ ᱠᱮᱱᱫᱨᱚ ᱡᱟᱦᱟᱸ ᱛᱟᱦᱮᱸ ᱠᱟᱱᱟ, ᱚᱸᱰᱮ ᱠᱷᱚᱱ ᱨᱟᱸᱪᱤ ᱨᱤᱢᱥ ᱨᱮᱠᱚ ᱵᱷᱮᱡᱟᱣ ᱠᱮᱫᱮᱭᱟ᱾ ᱨᱟᱸᱪᱤ ᱨᱤᱢᱥ ᱨᱮ ᱵᱷᱮᱡᱟᱣ ᱛᱟᱭᱚᱢ ᱡᱟᱦᱟᱸ ᱞᱮᱠᱟ ᱥᱚᱵ ᱠᱷᱚᱱ ᱢᱟᱨᱟᱝ ᱠᱟᱛᱷᱟ, ᱛᱮᱦᱮᱧ ᱥᱤᱮᱢ ᱪᱟᱞᱟᱣ ᱠᱟᱛᱮ ᱩᱱᱠᱩ ᱜᱷᱟᱨᱚᱸᱡᱽ ᱨᱮᱱ ᱦᱚᱲ ᱠᱚ ᱥᱟᱞᱟᱜ ᱧᱟᱯᱟᱢ ᱠᱟᱱᱟᱭ᱾ ᱧᱟᱯᱟᱢ ᱠᱟᱛᱮ ᱥᱟᱱᱟᱢ ᱞᱮᱠᱟᱱᱟᱜ ᱜᱚᱲᱚ ᱮᱢ ᱨᱮᱭᱟᱜ ᱠᱟᱛᱷᱟ ᱦᱚᱸ ᱟᱡ ᱞᱟᱹᱭ ᱠᱟᱫᱟᱭ᱾ ᱥᱟᱶᱛᱮ ᱟᱨ ᱢᱤᱫᱴᱟᱝ ᱢᱟᱨᱟᱝ ᱠᱟᱛᱷᱟ ᱱᱚᱣᱟ ᱨᱮ ᱵᱟᱲᱟᱭᱚᱜ ᱠᱟᱱᱟ ᱡᱮ ᱟᱨᱳᱯ ᱢᱮᱱᱟᱜ ᱠᱟᱫᱟ ᱡᱮ ᱨᱤᱢᱥ ᱦᱚᱥᱯᱤᱴᱟᱞ ᱨᱮ ᱩᱱᱤ ᱵᱷᱮᱡᱟᱣ ᱛᱟᱭᱚᱢ ᱦᱚᱸ, ᱢᱮᱱᱫᱚ 10 ᱴᱟᱲᱟᱝ ᱛᱟᱭᱚᱢ ᱩᱱᱤᱭᱟᱜ ᱪᱤᱠᱤᱛᱥᱟ ᱮᱛᱚᱦᱚᱵ ᱟᱠᱟᱱᱟ᱾ ᱱᱚᱣᱟ ᱢᱤᱫᱴᱟᱝ ᱟᱹᱰᱤ ᱢᱟᱨᱟᱝ ᱟᱨᱳᱯ ᱯᱚᱨᱤᱵᱟᱨ ᱯᱟᱦᱴᱟ ᱠᱷᱚᱱᱟᱜ ᱠᱚ ᱞᱟᱜᱟᱣ ᱠᱟᱜᱼᱟ ᱠᱚ᱾ ᱟᱠᱚᱣᱟᱜ ᱞᱟᱹᱭ ᱡᱮ ᱨᱤᱢᱥ ᱨᱮ ᱨᱮᱯᱷᱟᱨ ᱛᱟᱭᱚᱢ 10 ᱴᱟᱲᱟᱝ ᱛᱟᱭᱚᱢ ᱜᱮ ᱚᱸᱰᱮ ᱠᱷᱚᱱ ᱚᱱᱮ ᱪᱤᱠᱤᱛᱥᱟ ᱥᱩᱨᱩ ᱟᱠᱟᱱᱟ᱾ ᱥᱟᱶ ᱥᱟᱶᱛᱮ ᱥᱤᱮᱢ ᱦᱮᱢᱚᱱᱛ ᱥᱚᱨᱮᱱ ᱱᱚᱣᱟ ᱵᱟᱵᱚᱛ ᱛᱮᱦᱚᱸ ᱞᱟᱹᱭ ᱠᱟᱫᱮᱭᱟ ᱠᱚ ᱢᱮᱱᱛᱮ ᱵᱟᱲᱟᱭ ᱠᱟᱱᱟ᱾ ᱥᱟᱶ ᱥᱟᱶᱛᱮ ᱡᱟᱦᱟᱸ ᱞᱮᱠᱟ ᱟᱵᱚ ᱵᱚᱱ ᱵᱟᱲᱟᱭ ᱠᱟᱱ ᱜᱮᱭᱟ ᱡᱮ ᱡᱚᱠᱷᱚᱱ ᱨᱤᱢᱥ ᱠᱚ ᱨᱮᱯᱷᱟᱨ ᱠᱮᱫᱮᱭᱟ, ᱩᱱ ᱚᱠᱛᱚ ᱚᱸᱰᱮ ᱨᱮᱱ ᱨᱟᱸᱪᱤ ᱨᱮᱱ ᱡᱟᱦᱟᱸᱭ ᱰᱤᱥᱤ ᱢᱮᱱᱟᱭ ᱠᱟᱫᱮᱭᱟ, ᱩᱱᱤ ᱯᱟᱦᱴᱟ ᱠᱷᱚᱱᱟᱜ ᱦᱚᱸ ᱢᱤᱫᱴᱮᱱ ᱴᱩᱭᱤᱴ ᱠᱟᱛᱮ ᱡᱟᱦᱟᱸ ᱞᱮᱠᱟ ᱞᱟᱹᱭ ᱠᱟᱫ ᱛᱟᱦᱮᱱᱟ ᱡᱮ ᱞᱚᱜᱚᱱ ᱠᱷᱚᱱ ᱞᱚᱜᱚᱱ ᱱᱚᱣᱟ ᱱᱟᱯᱟᱭ ᱥᱮᱫ ᱨᱮ ᱪᱤᱠᱤᱛᱥᱟ ᱦᱩᱭᱩᱜ ᱢᱟ᱾ ᱢᱮᱱᱠᱷᱟᱱ ᱡᱟᱦᱟᱸ ᱞᱮᱠᱟ ᱵᱟᱲᱟᱭᱚᱜ ᱠᱟᱱᱟ ᱡᱮ ᱡᱟᱦᱟᱸ ᱞᱮᱠᱟ ᱯᱚᱨᱤᱵᱟᱨ ᱨᱮᱱ ᱦᱚᱲ ᱠᱚᱣᱟᱜ ᱱᱚᱣᱟ ᱦᱚᱸ ᱚᱵᱷᱤᱡᱳᱜᱽ ᱛᱟᱦᱮᱸ ᱠᱟᱱᱟ ᱡᱮ 10 ᱴᱟᱲᱟᱝ ᱛᱟᱭᱚᱢ ᱪᱤᱠᱤᱛᱥᱟ ᱮᱛᱚᱦᱚᱵ ᱠᱟᱱᱟ᱾ ᱥᱟᱶ ᱥᱟᱶᱛᱮ ᱡᱟᱦᱟᱸ ᱞᱮᱠᱟ ᱵᱟᱲᱟᱭ ᱠᱟᱱ ᱛᱟᱦᱮᱱᱟ ᱡᱮ ᱱᱚᱣᱟ ᱦᱚᱸ ᱚᱵᱷᱤᱡᱳᱜᱽ ᱨᱟᱠᱟᱵ ᱠᱟᱱ ᱛᱟᱦᱮᱱᱟ ᱡᱮ ᱮᱢᱵᱩᱞᱮᱱᱥ ᱨᱮᱜᱮ ᱛᱟᱦᱮᱱ ᱦᱩᱭᱩᱜ ᱠᱟᱱ ᱛᱟᱭ ᱛᱟᱦᱮᱱᱟ, ᱠᱚ ᱫᱚᱦᱚᱭᱮᱫᱮ ᱠᱟᱱ ᱛᱟᱦᱮᱱᱟ ᱡᱟᱦᱟᱸ ᱯᱮᱥᱮᱱᱴ ᱮ ᱛᱟᱦᱮᱸ ᱠᱟᱱᱟ᱾ ᱛᱚ ᱱᱚᱝᱠᱟ ᱞᱮᱠᱟᱛᱮ ᱵᱟᱲᱟᱭᱚᱜ ᱠᱟᱱᱟ ᱡᱮ ᱚᱸᱰᱮ ᱟᱹᱰᱤ ᱢᱟᱨᱟᱝ ᱢᱤᱫᱴᱮᱱ ᱜᱟᱯᱞᱟᱛᱤ ᱞᱮᱠᱟᱛᱮ ᱦᱚᱸ ᱧᱮᱞ ᱧᱟᱢ ᱠᱟᱱ ᱛᱟᱦᱮᱱᱟ᱾ ᱥᱟᱶ ᱥᱟᱶᱛᱮ ᱰᱤᱥᱤ ᱯᱟᱦᱴᱟ ᱠᱷᱚᱱᱟᱜ ᱦᱚᱸ ᱱᱚᱣᱟ ᱦᱚᱸ ᱞᱟᱹᱭ ᱠᱟᱱ ᱛᱟᱦᱮᱱᱟ ᱡᱮ ᱱᱟᱯᱟᱭ ᱪᱤᱠᱤᱛᱥᱟ ᱞᱟᱹᱜᱤᱫ ᱛᱮ ᱚᱸᱰᱮ ᱠᱷᱚᱱ ᱡᱩᱫᱤ ᱫᱤᱞᱞᱤ ᱛᱮᱠᱚ ᱵᱷᱮᱡᱟ ᱨᱮᱭᱟᱜ ᱡᱩᱫᱤ ᱠᱩᱨᱩᱢᱩᱴᱩ ᱦᱩᱭᱩᱜ ᱠᱷᱟᱱ, ᱚᱱᱟ ᱞᱟᱹᱜᱤᱫ ᱛᱮ ᱮᱭᱟᱨ ᱞᱤᱯᱷᱴ ᱨᱮᱭᱟᱜ ᱦᱚᱸ ᱵᱮᱵᱚᱥᱛᱷᱟ ᱟᱠᱟᱫ ᱛᱟᱦᱮᱱᱟ ᱠᱚ᱾ ᱢᱮᱱᱠᱷᱟᱱ ᱡᱟᱦᱟᱸ ᱞᱮᱠᱟᱱᱟᱜ ᱪᱤᱠᱤᱛᱥᱟ ᱦᱩᱭᱩᱜ ᱞᱟᱹᱠᱛᱤ ᱛᱟᱦᱮᱸ ᱠᱟᱱᱟ, ᱨᱤᱢᱥ ᱨᱮᱦᱚᱸ ᱚᱱᱠᱟ ᱵᱟᱝ ᱦᱩᱭ ᱠᱟᱱᱟ ᱢᱮᱱᱛᱮ ᱯᱚᱨᱤᱵᱟᱨ ᱨᱮᱱ ᱦᱚᱲ ᱠᱚᱣᱟᱜ ᱟᱯᱚᱛ ᱚᱵᱷᱤᱡᱳᱜᱽ ᱢᱮᱱᱟᱜ ᱟᱠᱟᱫᱟ᱾ ᱥᱟᱶ ᱥᱟᱶᱛᱮ ᱟᱨ ᱢᱤᱫᱴᱮᱱ ᱠᱩᱱᱟᱹᱢᱤᱧ ᱞᱟᱹᱭᱟᱢᱟ ᱡᱮ ᱯᱟᱞᱚᱢ 25 ᱛᱟᱹᱨᱤᱠᱷ ᱦᱤᱞᱳᱜ ᱡᱟᱦᱟᱸ ᱞᱮᱠᱟ ᱱᱚᱣᱟ ᱡᱟᱦᱟᱸ ᱪᱷᱳᱴᱟ ᱦᱟᱹᱛᱤ ᱡᱟᱦᱟᱸ ᱞᱮᱠᱟ ᱯᱤᱠᱟᱯ ᱵᱷᱮᱱ ᱞᱮᱠᱟᱱᱟᱜ ᱜᱟᱹᱰᱤ ᱛᱟᱦᱮᱸ ᱠᱟᱱᱟ, ᱚᱱᱟᱨᱮ ᱩᱱᱤ ᱡᱟᱦᱟᱸ ᱞᱮᱠᱟ ᱵᱟᱡᱟᱨ ᱛᱮ ᱪᱟᱞᱟᱜ ᱠᱟᱱ ᱛᱟᱦᱮᱱᱟ, ᱱᱚᱣᱟ ᱵᱟᱡᱟᱨ ᱪᱟᱞᱟᱜ ᱛᱩᱞᱩᱡ ᱟᱪᱠᱟ ᱱᱚᱣᱟ ᱮᱠᱥᱤᱰᱮᱱᱴ ᱦᱩᱭ ᱠᱟᱱᱟ᱾ ᱟᱨ ᱱᱚᱣᱟ ᱮᱠᱥᱤᱰᱮᱱᱴ ᱛᱟᱭᱚᱢ ᱜᱮ ᱮᱠᱟᱞ ᱟᱹᱰᱤ ᱢᱟᱨᱟᱝ ᱢᱤᱫᱴᱟᱝ ᱜᱷᱚᱴᱚᱱ ᱜᱷᱚᱴᱟᱣ ᱮᱱᱟ᱾ ᱥᱟᱶ ᱥᱟᱶᱛᱮ ᱟᱨ ᱢᱤᱫᱴᱟᱝ ᱢᱟᱨᱟᱝ ᱠᱟᱛᱷᱟ ᱡᱟᱦᱟᱸ ᱫᱚ ᱠᱟᱱᱟ ᱫᱤᱥᱚᱢ ᱨᱤᱱᱤᱡ ᱢᱟᱨᱟᱝ ᱢᱚᱱᱛᱨᱤ ᱱᱚᱨᱮᱱᱫᱨᱚ ᱢᱳᱫᱤ ᱴᱩᱭᱤᱴ ᱛᱟᱞᱟᱛᱮ ᱱᱚᱣᱟ ᱡᱟᱦᱟᱸ ᱢᱚᱝᱜᱚᱞ ᱢᱩᱱᱰᱟ ᱡᱟᱦᱟᱸ ᱵᱚᱸᱜᱟ ᱛᱟᱞᱟᱣ ᱠᱟᱱᱟᱭ, ᱩᱱᱤ ᱱᱚᱣᱟ ᱟᱡ ᱥᱨᱚᱫᱷᱟᱧᱡᱚᱞᱤ ᱮᱢ ᱠᱟᱫᱮᱭᱟ᱾ ᱥᱟᱶ ᱥᱟᱶᱛᱮ ᱱᱚᱨᱮᱱᱫᱨᱚ ᱢᱳᱫᱤ ᱡᱟᱦᱟᱸ ᱞᱮᱠᱟ ᱚᱞ ᱠᱟᱫᱟᱭ ᱡᱮ ᱵᱷᱚᱜᱚᱵᱟᱱ ᱵᱤᱨᱥᱟ ᱢᱩᱱᱰᱟ ᱨᱮᱱ ᱵᱚᱝᱥᱚᱡᱽ ᱢᱚᱝᱜᱚᱞ ᱢᱩᱱᱰᱟ ᱛᱤᱦᱤᱧ ᱡᱟᱦᱟᱸ ᱞᱮᱠᱟ ᱵᱚᱸᱜᱟ ᱛᱟᱞᱟᱭᱮᱱᱟ, ᱱᱚᱣᱟ ᱞᱟᱹᱜᱤᱫ ᱛᱮ ᱟᱹᱰᱤ ᱫᱩᱠ ᱤᱧ ᱥᱚᱫᱚᱨ ᱮᱫᱟ᱾ ᱥᱟᱶ ᱥᱟᱶᱛᱮ ᱡᱟᱦᱟᱸ ᱯᱚᱨᱤᱵᱟᱨ ᱨᱮᱱ ᱦᱚᱲ ᱫᱩᱠ ᱨᱮ ᱢᱮᱱᱟᱜ ᱟᱠᱟᱫ ᱠᱚᱣᱟ, ᱟᱨ ᱱᱩᱠᱩ ᱡᱟᱦᱟᱸ ᱟᱹᱫᱤᱵᱟᱹᱥᱤ ᱡᱚᱱᱡᱟᱛᱤ ᱨᱮᱱ ᱥᱚᱢᱟᱡᱽ ᱠᱟᱱᱟ ᱠᱚ, ᱱᱩᱠᱩ ᱡᱟᱛᱮ ᱱᱚᱣᱟ ᱫᱩᱠ ᱜᱷᱟᱹᱲᱤ ᱨᱮ ᱡᱟᱛᱮ ᱪᱟᱸᱫᱳ ᱵᱚᱸᱜᱟᱭ ᱫᱟᱭᱟ ᱟᱠᱚ ᱢᱟ, ᱱᱚᱝᱠᱟᱱᱟᱜ ᱠᱟᱛᱮ ᱦᱚᱸ ᱯᱨᱚᱫᱷᱟᱱ ᱢᱚᱱᱛᱨᱤ ᱟᱭᱟᱜ ᱫᱩᱠ ᱮ ᱥᱚᱫᱚᱨ ᱠᱟᱫᱟ᱾ ᱥᱟᱶ ᱥᱟᱶᱛᱮ ᱦᱮᱢᱚᱱᱛ ᱥᱚᱨᱮᱱ ᱦᱚᱸ ᱫᱩᱠ ᱮ ᱥᱚᱫᱚᱨ ᱠᱟᱫ ᱛᱟᱦᱮᱱᱟ ᱴᱩᱭᱤᱴ ᱠᱟᱛᱮ ᱦᱚᱸ᱾ ᱥᱟᱶ ᱥᱟᱶᱛᱮ ᱡᱮ ᱱᱚᱣᱟ ᱡᱟᱦᱟᱸ ᱵᱟᱲᱟᱭ ᱠᱟᱱᱟ ᱡᱮ ᱛᱮᱦᱮᱧ 28 ᱛᱟᱹᱨᱤᱠᱷ ᱦᱤᱞᱳᱜ ᱧᱤᱫᱟᱹ ᱡᱟᱦᱟᱸ ᱞᱮᱠᱟ ᱦᱚᱞᱟ ᱡᱟᱦᱟᱸ ᱞᱮᱠᱟ ᱥᱚᱯᱚᱛ ᱜᱨᱚᱦᱚᱱ ᱥᱚᱢᱟᱨᱳᱦ ᱛᱟᱦᱮᱸ ᱠᱟᱱᱟ, ᱚᱱᱟ ᱧᱤᱫᱟᱹ 12:30 ᱵᱟᱡᱮ ᱚᱠᱛᱚ, ᱡᱟᱦᱟᱸ ᱞᱮᱠᱟ 12:30 ᱵᱟᱡᱮ ᱚᱠᱛᱚ ᱨᱤᱢᱥ ᱨᱮᱜᱮ ᱩᱱᱤ ᱛᱟᱞᱟᱭᱮᱱᱟ᱾ 25 ᱱᱚᱵᱷᱮᱢᱵᱚᱨ ᱦᱤᱞᱳᱜ ᱡᱟᱦᱟᱸ ᱫᱚ ᱠᱷᱩᱸᱴᱤ ᱨᱮ ᱡᱟᱦᱟᱸ ᱱᱚᱣᱟ ᱢᱟᱨᱟᱝ ᱢᱤᱫᱴᱟᱝ ᱨᱳᱰ ᱮᱠᱥᱤᱰᱮᱱᱴ ᱦᱩᱭ ᱠᱟᱱ ᱛᱟᱦᱮᱸᱱᱟ᱾ ᱨᱳᱰ ᱮᱠᱥᱤᱰᱮᱱᱴ ᱛᱟᱭᱚᱢ ᱢᱚᱱᱰᱚᱞ ᱢᱩᱨᱢᱩ ᱡᱟᱦᱟᱸᱭ ᱵᱚᱭᱮᱥ ᱫᱚ ᱦᱩᱭᱩᱜ ᱠᱟᱱᱟ 45 ᱵᱚᱪᱷᱚᱨ, ᱩᱱᱤ ᱪᱤᱠᱤᱛᱥᱟ ᱞᱟᱹᱜᱤᱫ ᱛᱮ ᱨᱟᱸᱪᱤ ᱠᱚ ᱟᱹᱜᱩ ᱞᱮᱫᱮᱭᱟ᱾ ᱨᱟᱸᱪᱤ ᱟᱹᱜᱩ ᱠᱟᱛᱮ ᱡᱟᱦᱟᱸ ᱞᱮᱠᱟ ᱵᱟᱲᱟᱭ ᱠᱟᱱ ᱛᱟᱦᱮᱱᱟ, ᱟᱹᱰᱤ ᱞᱮᱠᱟᱱ ᱚᱵᱷᱤᱡᱳᱜᱽ ᱯᱚᱨᱤᱵᱟᱨ ᱯᱟᱦᱴᱟ ᱠᱷᱚᱱ ᱨᱟᱠᱟᱵ ᱠᱟᱱ ᱛᱟᱦᱮᱱᱟ, ᱢᱮᱱᱠᱷᱟᱱ ᱮᱱᱛᱮ ᱨᱮᱦᱚᱸ ᱱᱟᱯᱟᱭ ᱥᱮ ᱪᱤᱠᱤᱛᱥᱟ ᱦᱩᱭᱩᱜ ᱨᱮᱭᱟᱜ ᱠᱚ ᱫᱟᱹᱵᱤ ᱟᱠᱟᱫ ᱛᱟᱦᱮᱱᱟ, ᱢᱮᱱᱠᱷᱟᱱ ᱡᱟᱦᱟᱸ ᱞᱮᱠᱟ ᱪᱤᱠᱤᱛᱥᱟ ᱧᱟᱢ ᱨᱮᱭᱟᱜ ᱠᱟᱛᱷᱟ ᱛᱟᱦᱮᱸ ᱠᱟᱱᱟ, ᱚᱱᱟ ᱵᱟᱝ ᱦᱩᱭ ᱠᱟᱱᱟ᱾ ᱥᱟᱶ ᱥᱟᱶᱛᱮ ᱛᱮᱦᱮᱧ ᱥᱮᱛᱟᱜ ᱡᱟᱦᱟᱸ ᱞᱮᱠᱟ ᱵᱚᱸᱜᱟ ᱛᱟᱞᱟᱭᱮᱱ ᱛᱟᱭᱚᱢ ᱥᱤᱮᱢ ᱦᱮᱢᱚᱱᱛ ᱥᱚᱨᱮᱱ ᱥᱟᱶᱛᱮ ᱟᱹᱰᱤᱜᱟᱱ ᱞᱟᱹᱴᱩ ᱟᱹᱜᱩᱣᱟᱹᱱ ᱠᱚ ᱨᱟᱸᱪᱤ ᱨᱤᱢᱥ ᱠᱚ ᱪᱟᱞᱟᱣ ᱞᱮᱱᱟ᱾ ᱟᱨ ᱪᱟᱞᱟᱣ ᱠᱟᱛᱮ ᱰᱚᱠᱴᱚᱨ ᱨᱮᱱ ᱵᱤᱥᱮᱥ ᱴᱤᱢ ᱡᱟᱦᱟᱸ ᱠᱚ ᱛᱟᱦᱮᱸ ᱠᱟᱱᱟ, ᱩᱱᱠᱩ ᱥᱟᱞᱟᱜ ᱠᱚ ᱜᱟᱯᱟᱞ ᱢᱟᱨᱟᱣ ᱠᱟᱱᱟ ᱠᱚ᱾ ᱥᱟᱶ ᱥᱟᱶᱛᱮ ᱯᱚᱨᱤᱵᱟᱨ ᱨᱮᱱ ᱦᱚᱲ ᱠᱚ ᱥᱟᱞᱟᱜ ᱠᱚ ᱧᱟᱯᱟᱢ ᱟᱠᱟᱱᱟ᱾ ᱧᱟᱯᱟᱢ ᱠᱟᱛᱮ ᱱᱚᱣᱟ ᱡᱟᱦᱟᱸ ᱮᱴᱠᱮᱴᱚᱬᱮ, ᱱᱚᱣᱟ ᱱᱤᱛᱚᱜ ᱡᱟᱦᱟᱸ ᱢᱟᱨᱟᱝ ᱫᱩᱠ ᱨᱮᱭᱟᱜ ᱡᱟᱦᱟᱸ ᱞᱮᱠᱟ ᱱᱩᱠᱩ ᱡᱟᱦᱟᱸ ᱵᱤᱨᱥᱟ ᱢᱩᱱᱰᱟ ᱡᱟᱦᱟᱸᱭ ᱜᱚᱲᱚᱢ ᱛᱮ ᱠᱚᱲᱟ ᱨᱮᱱ ᱡᱟᱦᱟᱸᱭ ᱱᱤᱛᱚᱜ ᱱᱩᱠᱩ ᱯᱚᱨᱤᱵᱟᱨ ᱧᱩᱨ ᱠᱟᱜ ᱠᱚᱣᱟ, ᱱᱚᱣᱟ ᱢᱤᱫᱴᱟᱝ ᱟᱹᱰᱤ ᱫᱩᱠ ᱨᱮ ᱱᱚᱣᱟ ᱱᱟᱯᱟᱭ ᱥᱟᱺᱦᱤᱡ ᱛᱮ ᱛᱟᱦᱮᱱ ᱞᱟᱹᱜᱤᱫ ᱛᱮ ᱪᱟᱸᱫᱚ ᱵᱚᱸᱜᱟ ᱴᱷᱮᱱ ᱫᱟᱭᱟᱣ ᱠᱟᱱᱟ, ᱤᱭᱟᱹ ᱠᱟᱱᱟ, ᱱᱮᱦᱚᱨ ᱠᱟᱱᱟᱭ ᱥᱤᱨᱟᱹ ᱢᱚᱱᱛᱨᱤ ᱦᱮᱢᱚᱱᱛ ᱥᱚᱨᱮᱱ᱾ ᱟᱭᱢᱟ ᱥᱟᱨᱦᱟᱣ ᱵᱟᱯᱤ᱾ ᱟᱵᱚ ᱧᱮᱞ ᱠᱮᱜᱼᱟ ᱵᱚᱱ ᱫᱷᱟᱹᱨᱛᱤ ᱟᱵᱟ ᱵᱤᱨᱥᱟ ᱢᱩᱱᱰᱟ ᱨᱮᱱ ᱵᱚᱝᱥᱚᱫᱷᱚᱨ ᱢᱚᱝᱜᱚᱞ ᱢᱩᱱᱰᱟ ᱛᱮᱦᱮᱧ ᱮ ᱵᱚᱸᱜᱟ ᱛᱟᱞᱟᱭᱮᱱᱟ᱾ ᱟᱨ ᱵᱟᱰᱟᱭ ᱛᱮᱱᱟᱜ ᱠᱟᱛᱷᱟ ᱠᱟᱱᱟ, ᱯᱚᱞᱚᱢᱮᱱ 25 ᱱᱚᱵᱷᱮᱢᱵᱚᱨ ᱦᱤᱞᱳᱜ ᱢᱚᱝᱜᱚᱞ ᱢᱩᱱᱰᱟ ᱠᱷᱩᱱᱴᱤ ᱛᱟᱢᱟᱲ ᱨᱟᱡᱽᱰᱟᱦᱟᱨ ᱨᱮ ᱮᱠᱥᱤᱰᱮᱱᱴ ᱦᱩᱭ ᱞᱮᱱ ᱛᱟᱭᱟ᱾ ᱚᱱᱟ ᱛᱟᱭᱚᱢ ᱩᱱᱤ ᱨᱟᱸᱪᱤ ᱨᱮᱠᱚ ᱵᱷᱚᱨᱛᱤ ᱞᱮᱫᱮ ᱛᱟᱦᱮᱱᱟ᱾ ᱚᱸᱰᱮ ᱜᱮ ᱥᱤᱮᱢ ᱦᱮᱢᱚᱱᱛ ᱥᱚᱨᱮᱱᱟᱜ ᱟᱸᱫᱮ ᱞᱮᱠᱟᱛᱮ ᱱᱟᱯᱟᱭ ᱥᱟᱺᱦᱤᱡ ᱛᱤᱠᱪᱷᱟᱹ ᱪᱟᱞᱟᱜ ᱠᱟᱱ ᱛᱟᱭ ᱛᱟᱦᱮᱱᱟ᱾ ᱢᱮᱱᱠᱷᱟᱱ ᱮᱴᱟᱜ ᱥᱮᱱ ᱩᱱᱤᱭᱟᱜ ᱱᱟᱯᱟᱭ ᱛᱤᱠᱪᱷᱟᱹ ᱵᱟᱝ ᱪᱟᱞᱟᱜ ᱠᱟᱱᱟ, ᱱᱚᱝᱠᱟᱱᱟᱜ ᱢᱤᱫᱴᱟᱝ ᱵᱟᱝ ᱪᱟᱞᱟᱜ ᱠᱟᱱ ᱛᱟᱦᱮᱱᱟ, ᱱᱚᱝᱠᱟᱱᱟᱜ ᱢᱤᱫᱴᱟᱝ ᱚᱵᱷᱤᱡᱳᱜᱽ ᱦᱚᱸ ᱠᱤᱱᱛᱩ ᱨᱟᱠᱟᱵ ᱠᱟᱱᱟ ᱜᱷᱟᱨᱚᱸᱡᱽ ᱯᱟᱦᱴᱟ ᱠᱷᱚᱱᱟᱜ᱾ ᱟᱨ ᱯᱚᱞᱚᱢᱮᱱ ᱧᱤᱫᱟᱹ 12:30ᱴᱟ ᱚᱠᱛᱚ ᱨᱮ ᱩᱱᱤ ᱫᱚ ᱨᱟᱸᱪᱤ ᱨᱮᱱᱟᱜ ᱨᱤᱢᱥ ᱦᱟᱥᱯᱟᱛᱟᱞ ᱨᱮᱜᱮ ᱢᱩᱪᱟᱹᱫ ᱥᱟᱸᱦᱮᱫ ᱮ ᱦᱟᱛᱟᱣ ᱟᱠᱟᱫᱟ᱾ ᱟᱨ ᱩᱱᱤᱭᱟᱜ ᱜᱚᱡ ᱜᱩᱨ ᱤᱫᱤ ᱠᱟᱛᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱦᱚᱸ ᱴᱩᱭᱤᱴ ᱛᱟᱞᱟᱛᱮ ᱫᱩᱠ ᱮ ᱥᱚᱫᱚᱨ ᱟᱠᱟᱫᱟ᱾ ᱡᱷᱟᱲᱠᱷᱚᱸᱰ ᱨᱮᱱ ᱥᱤᱮᱢ ᱦᱮᱢᱚᱱᱛ ᱥᱚᱨᱮᱱ ᱩᱱᱤ ᱥᱟᱞᱟᱜ ᱢᱩᱪᱟᱹᱫ ᱧᱟᱯᱟᱢ ᱞᱟᱹᱜᱤᱫ ᱮ ᱪᱟᱞᱟᱣ ᱞᱮᱱ ᱛᱟᱦᱮᱱᱟ᱾ ᱩᱱᱤ ᱨᱮᱱ ᱜᱷᱟᱨᱚᱸᱡᱽ ᱦᱚᱲ ᱠᱚ ᱥᱟᱶ ᱛᱮᱦᱚᱸᱭ ᱨᱚᱯᱚᱲ ᱟᱠᱟᱱᱟ ᱟᱨ ᱩᱱᱤ ᱨᱮᱱ ᱜᱷᱟᱨᱚᱸᱡᱽ ᱦᱚᱲ ᱠᱚ ᱥᱟᱱᱟᱢ ᱞᱮᱠᱟᱱ ᱜᱚᱲᱚ ᱮᱢᱚᱜ ᱨᱮᱱᱟᱜ ᱠᱟᱛᱷᱟ ᱦᱚᱸᱭ ᱞᱟᱹᱭ ᱟᱠᱟᱫᱟ ᱡᱷᱟᱲᱠᱷᱚᱸᱰ ᱥᱤᱮᱢ ᱦᱮᱢᱚᱱᱛ ᱥᱚᱨᱮᱱ᱾ मुझे लगता है कि एक बहुत बड़ी घटना थी। बस के दुर्घटना होने की वजह से मंगल मुंडा जी को उस घटना में बहुत गंभीर चोट आई और यहाँ डॉक्टरों ने काफ़ी प्रयास किया, मैं भी आया था देखने के लिए और मुझे उसी समय ये जानकारी मिली थी कि बहुत गंभीर चोट लगी है। अब अपने तरफ से जो प्रयास था उनका, उन्होंने किया। अब समय का इंतजार था कि कुछ पॉजिटिव ये दिखे। अंतोगत्वा आज आप सब लोगों ने देखा कि मंगल मुंडा जी का निधन हो गया है। हम लोगों की पूरी नजर थी इस घटना पर और इनके इलाज पर। प्रयास भी था कि कहीं दूसरे राज्य में भी ले जा करके उनकी इलाज हो पाए, क्योंकि वो वेंटिलेटर में थे, थोड़ा सा भी समय ना मिला और अंतोगत्वा परिणाम हम लोग के सामने है। उनके आत्मा को ईश्वर शांति प्रदान करे, ये हम प्रार्थना करते हैं। और जो भी इनसे जुड़े लोग हैं, खैर, इन परिवारों पर वैसे भी सरकार की विशेष ध्यान। जब 25 तारीख की लगभग 4:30 बजे खूंटी से आने के क्रम में आपके रानी पुल के बगल में उतारी गांव, उस जगह में सड़क दुर्घटना हुआ था। वहाँ से फिर लोगों ने उसको ले जा करके सदर हॉस्पिटल खूंटी में एडमिट कराया। एडमिट कराने के बाद वहाँ जब सीटी स्कैन हुआ, उसमें पता चला कि नहीं, उनको तो गंभीर चोटें लगी हैं। उसके बाद वहाँ से डॉक्टरों ने उसको सदर हॉस्पिटल खूंटी से उसको रिम्स रेफर कर दिया। तो हम लोगों ने उसको ले जा करके चले गए। लगभग हम लोग 10 बजे करीबन पहुँचे रिम्स। तो वहाँ पर फिर हम लोग बोलने लगे कि भाई, हम लोग ये हैं, भगवान बिरसा मुंडा के वंशज, थोड़ा सा इस तरह का गंभीर स्थिति है, आप लोग इसको एडमिट करिए। तो वहाँ पर उसके बाद ऑक्सीजन का जो बेड था, वो कनेक्ट नहीं होने के कारण वो लोग हम लोग को जवाब दिया कि नहीं, अभी इस तरह का नहीं हो सकता, आप लोग थोड़ा देर माने गाड़ी में ही रहिए। ऑक्सीजन अगर खोल दिया जाता है तो फिर उसका तबीयत फिर दिक्कत हो सकता है। तो हम लोगों ने फिर उसका इंतज़ार करते रहे रात भर, करीबन हम लोग 2:30 बजे आसपास देखे, फिर भी हम लोग को उन्हें कोई किसी ने कुछ नहीं कहा। फिर उसके बाद वहाँ से ले जा करके फिर हम लोग सदर हॉस्पिटल फिर चले गए, क्योंकि यहाँ खूंटी सदर हॉस्पिटल हम लोग को यहाँ से रेफर कर दिया था रांची रिम्स। वहाँ जब हम जा करके वो लोग पेपर दिखाया तो उन्होंने भी जवाब दे दिया कि उसको रिम्स के लिए रेफर किया, यहाँ मेरे यहाँ नहीं हो सकता है। फिर हम लोग फिर सुबह माने 4:30 बजे आसपास फिर चले गए। मतलब इतने देर तक एम्बुलेंस में लेके भटकते रहे? हाँ, एम्बुलेंस में लेकर के हम लोग भटकते कितने घंटे हो गए होंगे लगभग? करीबन देखिए, 10 बजे से लेकर के सुबह 7:30 बजे, 8 बजे के बीच तक हम लोग वहीं पर भटकते रहे। इलाज नहीं हुआ? इलाज नहीं हो पाया। फिर हमारे माननीय मुख्यमंत्री भी संज्ञान में लेने के बाद में उसका इलाज में कोई कमी नहीं था, लेकिन उसको गंभीर चोट लगने के कारण इस तरह। तो आपको क्या लगता है कि कहीं देखिए, लापरवाही, देखिए, जब हमको लगता है कि हमारे साथ जो ऐसे हो सकता है, एक स्वतंत्र सेनानी परिवार के साथ इस तरह का दुर्व्यवहार, कोई मेडिकल प्रबंधन या जो भी है वहाँ जो ये स्टाफ है, हमारे साथ इस तरह करते होंगे तो फिर अन्य पब्लिक के साथ क्या होता होगा। हम लोगों ने वहाँ देखा कि जा करके उड़ीसा, बंगाल, वहाँ के लोगों ने हॉस्पिटल में भरा हुआ था। हमारे झारखंड के लोकल के लोगों को इस तरह का नहीं हो रहा था। हम लोग को बड़ी अफसोस लगा कि हमारे साथ इस तरह का हो रहा है कि उस तरह का नहीं होना चाहिए, जो कि जिसको इमरजेंसी है उसको वहाँ ले जाकर अच्छे से ट्रीटमेंट हो जाना चाहिए। अगर उस तरह का मेरे साथ, मेरे बड़े भैया के साथ होता तो इस तरह का हमको अनहोनी हमको लगता है कि नहीं होता। समय पर अगर उनका इलाज होता तो इस तरह का नहीं तो आप लोगों ने ये हम लोग भी दुखी हैं और क्या कहना है, हॉस्पिटल वाला लोग का गलती है, रिम्स वाला लोग का गलती है। गलत को तो उन लोग को स्वीकार करना चाहिए और उन लोग पर कार्रवाई भी होना चाहिए, समझे ना? उस पर भी कार्रवाई होना चाहिए उन लोग पर। जो दोषीदार है उस पर कार्रवाई होना चाहिए, ठीक है? जो कि आज दुनिया जानती है कि भगवान बिरसा मुंडा को, उन्हीं के वंशज इस तरह से अगर घटना हो जाती है और उनके इलाज के लिए, मान लीजिए इनका परिजन हो या अन्य भी हो, अगर रिम्स ले जाते हैं और रिम्स में 10 घंटा तक अगर बिल्कुल बिना बिना गार्जियन टाइप का हो जाए। लोग कहते हैं कि डॉक्टर भगवान होते हैं, मगर भगवान कहाँ? जबकि उतना घंटा तक ये दुर्घटना से ये जो मान लो पीड़ित है, इनका इलाज ना किया जाए, तो ये हादसा तो देखिए बहुत बड़ा हादसा है। और इसमें प्रबंधन का बहुत बड़ा जिम्मेदार है, जिनको जिस ड्यूटी के टाइम में अगर जो इस तरह का लापरवाही बरता, ये तो सरकार को इस पर जांच करना चाहिए, जांच करके उसके ऊपर कार्रवाई करना चाहिए। ये तो तत्काल उसको तो मान लिया आईसीयू में भर्ती करके या तो ब्लड का ज़रूरत है या तो इलाज का ज़रूरत है, त्वरित कार्रवाई करना चाहिए था। के कारण हुआ है ये। भगवान ने, लोग कहता है कि इनका दिन पूरा हो गया। ये तो असामान्य बात थोड़ी है। ये बात जो लापरवाही, अगर इलाज करता डॉक्टर तो कहते कि भगवान डॉक्टर को माना जाए, ऐसा माना जा सकता था। लेकिन जब यहाँ से एम्बुलेंस से लिया गया, एम्बुलेंस से पड़ा रहा गया, सुबह के 9 बजे तक पड़ा रहा। कहने को तो 8-10 घंटा बहुत मायने रखता है। आज के ठंडा के दिन में देखिए, तुरंत उनका जो संचालन है, रक्त का संचालन तुरंत थक्का हो जाता है, जाम हो जाता है। तो ऐसे में आदमी के जीने का क्या उम्मीद किया जा सकता है? देर हो जाने से, जिसी को कहते हैं देहात गंवार में कि बासी भात में पानी डालने से कब भात बनता है, यही स्थिति डॉक्टर लोगों ने किया, रिम्स प्रबंधन ने किया। ये जिम्मेवार तो बहुत बड़ा उनके ऊपर है। और ये सरकार को इसको जांच का विषय है कि ये मंगल मुंडा अगर तुरंत अगर इलाज में उतर जाता तो हो सकता तो बच भी सकता था। ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱷᱟᱞᱤ ᱤᱭᱩᱴᱤᱭᱩᱵ ᱪᱮᱱᱮᱞ᱾ ᱡᱚᱦᱟᱨ᱾